ᱛᱚ ᱦᱮᱞᱳ ᱜᱟᱭᱤᱥ, ᱱᱤᱛᱚᱜ ᱯᱮ ᱧᱮᱞ ᱫᱟᱲᱮᱭᱟᱹᱧ ᱠᱟᱱᱟ, ᱵᱟᱵᱮᱨ ᱤᱧ ᱥᱟᱵ ᱠᱟᱫᱟ ᱟᱨ ᱤᱧ ᱦᱚᱸᱧ ᱧᱤᱨᱟᱜ ᱠᱟᱱᱟ᱾ ᱟᱨ ᱪᱮᱫᱟᱜ ᱤᱧ ᱧᱤᱨᱟᱜ ᱠᱟᱱᱟ, ᱚᱱᱟ ᱫᱚ ᱦᱟᱸᱜ ᱤᱧ ᱞᱟᱹᱭ ᱟᱵᱚᱱ ᱛᱟᱵᱚᱱᱟ᱾ ᱪᱮᱫᱟᱜ ᱥᱮ ᱜᱟᱰᱟ ᱫᱷᱟᱨᱮ ᱨᱮ ᱢᱤᱫᱴᱮᱡ ᱠᱩᱧ ᱢᱮᱱᱟᱜᱼᱟ, ᱚᱸᱰᱮ ᱢᱤᱫᱴᱮᱱ ᱰᱟᱹᱝᱨᱤ ᱥᱮ ᱪᱤᱞᱤ ᱠᱷᱟᱸᱡᱚ ᱟᱠᱟᱱᱟᱭ᱾ ᱟᱫᱚ ᱧᱮᱞ ᱦᱩᱭᱩᱜᱼᱟ ᱛᱤᱱᱟᱹᱜ ᱞᱟᱹᱴᱩᱭᱤᱡ ᱰᱟᱹᱝᱨᱤ ᱠᱟᱱᱟᱭ᱾ ᱟᱨᱚ ᱦᱟᱸᱜ ᱠᱚ ᱪᱟᱞᱟᱣ ᱟᱠᱟᱱ ᱜᱮᱭᱟ, ᱯᱷᱤᱨ ᱵᱷᱤ ᱵᱟᱵᱮᱨᱤᱧ ᱤᱫᱤ ᱛᱚᱨᱟᱭᱮᱫ ᱠᱟᱱᱟ᱾ ᱚᱱᱟ ᱚᱲᱟᱜ ᱯᱮ ᱧᱮᱞ ᱧᱟᱢᱮᱫ ᱠᱟᱱᱟ ᱥᱮ? ᱛᱚ ᱚᱸᱰᱮ ᱜᱮ ᱠᱩᱧ ᱢᱮᱱᱟᱜᱼᱟ, ᱜᱟᱰᱟ ᱫᱷᱟᱨᱮ ᱨᱮ, ᱜᱟᱰᱟ ᱠᱟᱱ ᱛᱟᱞᱮᱭᱟ ᱚᱱᱛᱮ ᱫᱚ᱾ ᱨᱟᱠᱟᱵ ᱤᱫᱤᱭ ᱯᱮ᱾ ᱥᱤᱵᱱᱟᱛᱷ, ᱯᱷᱳᱱᱟᱭ ᱢᱮᱥᱮ᱾ ᱮᱴᱟᱜ ᱠᱚᱨᱮ ᱠᱷᱟᱡ ᱫᱚ ᱢᱮᱱ ᱵᱟᱨᱭᱟ ᱢᱮᱱᱟᱜ ᱠᱤᱱᱟ᱾ ᱵᱟᱨᱭᱟ? ᱚᱠᱚᱭ ᱠᱚᱨᱮ ᱱᱟᱜ? ᱚᱠᱟᱨᱮ ᱱᱩᱭ? ᱟᱨᱚ ᱩᱱᱠᱩ ᱫᱚ ᱠᱚᱴᱷᱮ ᱵᱟᱹᱜᱤ ᱦᱚᱴᱚ ᱠᱟᱫᱮᱭᱟ? ᱦᱳᱭ ᱢᱮ ᱚᱸᱰᱮ᱾ ᱟᱨ ᱚᱠᱟ ᱡᱚᱜ ᱱᱚᱰᱮ? ᱦᱳᱭ, ᱢᱟᱱᱮ ᱦᱚᱲ ᱫᱚ ᱜᱟᱹᱭ ᱠᱟᱱᱟ, ᱠᱟᱹᱴᱤᱡ ᱠᱟᱹᱴᱤᱡ ᱠᱚ ᱦᱟᱛᱟᱣ ᱞᱮᱫ ᱠᱤᱱᱟᱹ᱾ ᱩᱱᱤ ᱠᱟᱠᱟᱭ ᱢᱮᱱᱮ, ᱦᱚᱯᱚᱱ ᱵᱟᱭ ᱢᱮᱱᱮ᱾ ᱦᱮᱸ᱾ ᱵᱮᱱ, ᱟᱢ ᱦᱚᱸ ᱚᱱᱛᱮ ᱟᱞᱚᱢ ᱪᱟᱞᱟᱜᱼᱟ᱾ ᱚᱸᱰᱮ ᱱᱟᱞᱟ ᱜᱮᱭᱟ, ᱮᱥᱮᱫ ᱟᱠᱟᱫ᱾ ᱚᱸᱰᱮ ᱱᱟᱞᱟ ᱜᱮᱭᱟ᱾ ᱱᱚᱸᱰᱮ ᱜᱮ ᱫᱷᱩᱥᱩᱲ ᱜᱚᱫᱚᱜᱼᱟ, ᱵᱟᱥ ᱟᱢ ᱦᱚᱸ ᱩᱱᱠᱤᱱᱟᱜ ᱪᱮᱛᱟᱱ ᱨᱮᱜᱮᱢ ᱰᱟᱭᱮ ᱯᱮᱱ ᱜᱮᱭᱟ᱾ ᱢᱟ ᱚᱱᱛᱮᱱᱟᱜ ᱞᱟᱦᱟᱭ ᱢᱮ ᱟᱨ ᱤᱱᱟᱹ ᱵᱚᱫᱚᱞ ᱚᱱᱛᱮᱱᱟᱜ ᱞᱟᱦᱟ᱾ ᱚᱱᱟ ᱫᱚ ᱟᱥᱚᱞ ᱛᱮ᱾ ᱟᱫᱚ ᱛᱮᱜᱮ ᱤᱭᱟᱹ ᱞᱮᱱᱠᱷᱟᱱ ᱦᱚᱲ ᱵᱚᱞᱚ ᱵᱟᱝ ᱧᱟᱢᱚᱜᱼᱟ᱾ ᱟᱫᱚ ᱱᱤᱛᱚᱜ ᱟᱫᱚ ᱦᱚᱲ ᱵᱟᱢ ᱧᱟᱢᱟ, ᱜᱚᱡᱚᱜ ᱜᱮ ᱧᱟᱢᱚᱜᱼᱟ᱾ ᱟᱨ ᱚᱱᱟ ᱠᱚᱛᱮ ᱵᱟᱢ ᱫᱟᱞ ᱞᱮᱱᱠᱷᱟᱱ᱾ ᱦᱮᱸ᱾ ᱱᱚᱣᱟ ᱨᱮ ᱵᱚᱦᱚᱜ ᱯᱷᱟᱸᱥᱟᱣ ᱮᱱᱛᱮ ᱦᱟᱸᱰᱮ᱾ ᱵᱚᱦᱚᱜ ᱥᱮᱫ, ᱵᱚᱦᱚᱜ ᱥᱮᱫ᱾ ᱚᱱᱠᱟ ᱠᱟᱴ ᱠᱚ ᱢᱮᱱᱟᱜ ᱛᱟᱭᱟ ᱥᱮ? ᱦᱟᱲᱟᱨᱚᱜ ᱠᱟᱱᱟ᱾ ᱩᱱᱤ ᱫᱚ ᱦᱚᱞᱟ ᱫᱚ ᱡᱤᱣᱮᱫ ᱜᱮᱭᱟ ᱪᱮᱫ ᱪᱚ? ᱟᱨᱚ ᱪᱮᱛᱟᱱ ᱨᱮ ᱪᱮᱫ ᱜᱚᱴᱟ ᱞᱟᱛᱟᱨ ᱨᱮ ᱦᱮᱸ ᱛᱚ, ᱞᱟᱛᱟᱨ ᱨᱮᱱ ᱜᱤᱫᱽᱨᱟᱹ ᱜᱮᱛᱚ᱾ ᱱᱚᱰᱮ ᱵᱟᱹᱜᱤ ᱠᱟᱛᱮ ᱱᱚᱰᱮ ᱠᱚ ᱧᱤᱨ ᱦᱤᱡᱩᱜᱼᱟ᱾ ᱦᱤᱡᱩᱜᱼᱟ᱾ ᱚᱱᱠᱟ ᱤᱭᱟᱹ ᱨᱮ᱾ ᱛᱟᱣ ᱠᱷᱟᱹᱞᱤ ᱫᱚ ᱵᱟᱲᱟᱭ ᱜᱮ ᱵᱟᱹᱧ ᱵᱟᱲᱟᱭᱟ᱾